ᱡᱩᱫᱤ ᱦᱩᱱᱟᱹᱝ ᱫᱚᱵᱟᱨᱟ ᱥᱤᱴᱤ ᱵᱟᱝ ᱦᱩᱭ ᱠᱚᱜᱼᱟ, ᱚᱞᱪᱤᱠᱤ ᱛᱮ ᱮᱠᱡᱟᱢ ᱫᱚᱵᱟᱨᱟ ᱫᱚᱦᱲᱟ ᱦᱩᱱᱟᱹᱝ ᱵᱟᱭ ᱦᱩᱭ ᱠᱚᱜᱼᱟ, ᱵᱟᱭ ᱰᱤᱠᱞᱟᱨ ᱠᱮᱭᱟ, ᱮᱱᱠᱷᱟᱱ ᱰᱟᱹᱝᱨᱤ ᱡᱟᱝ ᱥᱟᱶᱛᱮ ᱦᱚᱭᱛᱳ ᱥᱩᱠᱨᱤ ᱡᱟᱝ ᱦᱚᱸ ᱢᱮᱥᱟ ᱠᱚᱜ ᱪᱚᱝ᱾ ᱟᱫᱚ ᱡᱮᱦᱮᱛᱩ ᱚᱞᱪᱤᱠᱤ ᱪᱮᱛᱟᱱ ᱨᱮ ᱢᱟᱨᱟᱝ ᱠᱷᱟᱧᱡᱟᱨᱮ ᱢᱟᱨᱟᱣᱮᱫ ᱛᱟᱦᱮᱸᱫ, ᱢᱳᱦᱚᱱ ᱢᱟᱹᱡᱷᱤ ᱜᱚᱢᱠᱮ ᱛᱤᱠᱤᱱ ᱛᱤᱱᱨᱮ ᱪᱮᱫ ᱠᱤᱱ ᱨᱚᱲᱟ, ᱚᱠᱟᱨᱮ ᱪᱮᱫ ᱠᱤᱱ ᱠᱟᱹᱢᱤᱭᱟ, ᱚᱱᱟ ᱟᱹᱠᱤᱱ ᱵᱟᱹᱠᱤᱱ ᱵᱟᱲᱟᱭᱟ᱾ ᱵᱮᱪᱟᱨᱟ ᱮᱴᱟᱜ ᱦᱚᱲᱟᱜ ᱨᱤᱢᱳᱴ ᱛᱮ ᱪᱟᱹᱞᱩᱭᱤᱡ ᱠᱟᱱᱟᱭ᱾ ᱟᱨ ᱫᱮᱵᱽᱱᱟᱜᱽᱨᱤ ᱫᱚ ᱩᱱᱠᱩᱣᱟᱜ ᱠᱟᱱᱟ, ᱡᱟᱦᱟᱸᱭ ᱠᱚ ᱟᱡᱤᱡ ᱡᱟᱱᱟᱢ ᱟᱭᱳ ᱠᱚ ᱨᱮᱯᱮ ᱨᱮᱦᱚᱸ ᱫᱚᱱ ᱟᱛᱮ ᱠᱚ ᱞᱟᱸᱫᱟᱭᱟ, ᱚᱱᱠᱟᱱ ᱥᱟᱱᱛᱟᱲ ᱠᱚᱣᱟᱜ ᱠᱟᱱᱟ᱾ ᱫᱮᱵᱽᱱᱟᱜᱽᱨᱤ ᱫᱚ ᱩᱱᱠᱩ ᱫᱚᱦᱞᱤᱭᱟᱹ ᱥᱟᱱᱛᱟᱲ ᱠᱟᱱᱟ ᱠᱚ᱾ ᱫᱮᱵᱽᱱᱟᱜᱽᱨᱤ ᱚᱞᱚᱜ ᱠᱚ, ᱡᱟᱦᱟᱸᱭ ᱚᱞᱚᱜ ᱥᱟᱱᱛᱟᱲ ᱠᱚᱫᱚ ᱫᱮᱵᱽᱱᱟᱜᱽᱨᱤ ᱥᱟᱱᱛᱟᱲ ᱠᱟᱱᱟ᱾ ᱨᱩᱯ ᱧᱮᱞ ᱠᱟᱛᱮ ᱛᱮᱦᱮᱧ ᱳᱰᱤᱥᱟ ᱨᱮ ᱵᱤᱡᱮᱯᱤ ᱫᱚ ᱵᱟᱭ ᱫᱟᱲᱮᱭᱟᱜ ᱠᱟᱱᱟ᱾ ᱱᱩᱭ ᱫᱚ ᱟᱹᱜᱩ ᱠᱟᱛᱮ ᱠᱚ ᱫᱩᱲᱩᱵ ᱟᱠᱟᱫᱮᱭᱟ, ᱟᱢ ᱫᱚ ᱛᱟᱵᱚᱱ ᱱᱚᱰᱮ ᱫᱩᱲᱩᱵ ᱠᱚᱜ ᱢᱮ, ᱟᱞᱮ ᱱᱟᱦᱟᱜ ᱞᱮ ᱵᱟᱲᱟᱭᱟ᱾ ᱱᱚᱜᱼᱚ ᱱᱚᱣᱟ ᱠᱟᱨᱚᱱ ᱠᱷᱟᱹᱛᱤᱨ ᱛᱮᱜᱮ ᱛᱮᱦᱮᱧ ᱢᱳᱦᱚᱱ ᱥᱚᱨᱠᱟᱨ ᱡᱟᱹᱱᱩᱢ ᱛᱮ ᱯᱟᱹᱴᱤᱜ ᱠᱟᱱ ᱨᱮᱦᱚᱸᱭ, ᱦᱟᱹᱥᱩᱭ ᱠᱟᱱ ᱨᱮᱦᱚᱸ ᱵᱮᱪᱟᱨᱟᱭ ᱛᱷᱤᱨ ᱟᱠᱟᱱᱟ, ᱫᱮᱭᱟ ᱨᱮᱠᱚ ᱠᱩᱦᱟᱹᱣᱮ ᱠᱟᱱ ᱨᱮᱦᱚᱸ ᱵᱮᱪᱟᱨᱟᱭ ᱛᱷᱤᱨ ᱟᱠᱟᱱᱟ᱾ ᱛᱚ ᱩᱱᱟᱹᱜ ᱦᱟᱨᱠᱮᱛ ᱠᱚᱥᱴᱚ ᱠᱟᱛᱮ ᱡᱩᱫᱤ ᱚᱞᱪᱤᱠᱤ ᱪᱮᱛᱟᱱ ᱨᱮ ᱠᱷᱟᱧᱡᱟᱨᱮ ᱢᱟᱨᱟᱣᱟ ᱢᱳᱦᱚᱱ ᱢᱟᱹᱡᱷᱤ, ᱡᱟᱦᱟᱸᱭᱟᱜ ᱪᱮ ᱚᱞᱪᱤᱠᱤ ᱪᱮᱛᱟᱱ ᱨᱮ ᱢᱟᱱᱮ ᱨᱚ ᱵᱚᱦᱚᱜ ᱤᱱ ᱥᱮᱬᱟ, ᱢᱟ ᱡᱤᱞᱤᱧ ᱠᱟᱛᱷᱟ, ᱢᱩᱡ ᱵᱚᱦᱚᱜ ᱤᱱ ᱥᱮᱬᱟ ᱦᱚᱸ ᱚᱞᱪᱤᱠᱤ ᱪᱮᱛᱟᱱ ᱨᱮ ᱚᱵᱚᱫᱟᱱ ᱛᱟᱭ ᱵᱟᱹᱱᱩᱜ ᱟᱹᱱᱤᱡ, ᱩᱱᱤ ᱡᱩᱫᱤ ᱚᱞᱪᱤᱠᱤ ᱪᱮᱛᱟᱱ ᱨᱮ ᱠᱷᱟᱧᱡᱟᱨᱮ ᱢᱟᱨᱟᱣᱟ, ᱮᱱᱠᱷᱟᱱ ᱵᱮᱥ ᱵᱟᱭ ᱵᱩᱡᱷᱟᱹᱜᱼᱟ᱾ ᱡᱟᱦᱟᱸ ᱫᱚ ᱥᱟᱱᱛᱟᱲ ᱠᱚᱣᱟᱜ ᱜᱟᱨᱡᱟᱣ ᱟᱨ ᱵᱟᱝᱢᱟ ᱟᱠᱚᱣᱟᱜ ᱠᱤᱪᱷᱤ ᱟᱱᱫᱳᱞᱚᱱ ᱛᱮᱜᱮ, ᱢᱟᱱᱮ ᱮᱛᱚᱦᱚᱵ ᱟᱱᱫᱳᱞᱚᱱ ᱨᱮᱱᱟᱜ ᱮᱛᱚᱦᱚᱵ ᱥᱴᱮᱯ ᱧᱮᱞ ᱠᱟᱛᱮ ᱜᱮ ᱟᱨ ᱢᱤᱫ ᱫᱷᱟᱣ ᱥᱤᱴᱤ ᱮᱠᱡᱟᱢ ᱦᱩᱭᱩᱜᱼᱟ ᱢᱮᱱᱛᱮ SCERT ᱡᱟᱦᱟᱸ ᱮᱠᱡᱟᱢ ᱮ ᱠᱚᱱᱰᱟᱠᱴᱮᱰ, ᱩᱱᱤ ᱱᱳᱴᱤᱯᱷᱤᱠᱮᱥᱚᱱ ᱮ ᱡᱟᱹᱨᱤ ᱟᱠᱟᱫ 19 ᱛᱟᱹᱨᱤᱠᱷ ᱦᱤᱞᱳᱜ ᱦᱩᱭᱩᱜ ᱞᱟᱹᱜᱤᱫ᱾ ᱟᱨ ᱱᱚᱣᱟ ᱤᱫᱤ ᱠᱟᱛᱮ ᱜᱮ ᱛᱮᱦᱮᱧ ᱵᱚ ᱜᱟᱯᱟᱞᱢᱟᱨᱟᱣ᱾ ᱟᱵᱚ ᱥᱟᱞᱟᱜ ᱥᱩᱱᱫᱚᱨ ᱢᱳᱦᱚᱱ ᱦᱮᱢᱵᱨᱚᱢ ᱜᱚᱢᱠᱮ ᱛᱟᱹᱠᱤᱱ ᱢᱮᱱᱟᱜ ᱟᱠᱟᱫ ᱠᱤᱱᱟ᱾ ᱟᱨ ᱟᱹᱠᱤᱱ ᱱᱚᱣᱟ ᱡᱟᱦᱟᱸ ᱛᱤᱱᱨᱮ ᱫᱮᱵᱽᱱᱚᱜᱚᱨᱤ ᱛᱮ ᱦᱩᱭᱱᱟ, ᱤᱱ ᱜᱷᱟᱹᱲᱤᱡ ᱟᱹᱠᱤᱱ ᱢᱤᱫᱴᱟᱝ ᱵᱷᱤᱰᱤᱭᱳ ᱦᱚᱸᱠᱤᱱ ᱟᱲᱟᱜ ᱞᱮᱜᱼᱟ, ᱟᱹᱰᱤ ᱵᱷᱟᱭᱨᱟᱞ ᱞᱮᱱᱟ᱾ ᱟᱨ ᱞᱟᱹᱭ ᱫᱟᱲᱮᱭᱟᱜᱼᱟ ᱵᱚ, ᱚᱱᱟ ᱨᱮᱱᱟᱜ ᱦᱚᱸ ᱢᱤᱫᱴᱟᱝ ᱯᱨᱚᱵᱷᱟᱵᱽ ᱧᱩᱨ ᱟᱠᱟᱱᱟ᱾ ᱟᱨᱦᱚᱸ ᱵᱷᱩᱵᱽᱱᱮᱥᱚᱨ ᱟᱥᱮᱠᱟ ᱠᱟᱹᱢᱤᱭᱟᱹ ᱠᱚᱦᱚᱸ ᱥᱮ ᱟᱨᱦᱚᱸ ᱮᱴᱟᱜ ᱮᱴᱟᱜ ᱥᱚᱝᱜᱚᱴᱷᱚᱱ ᱠᱚ ᱥᱮᱱ ᱠᱟᱛᱮ ᱠᱚ ᱧᱟᱯᱟᱢ ᱟᱠᱟᱫ ᱠᱚ, ᱚᱱᱟ ᱨᱮᱱᱟᱜ ᱦᱚᱸ ᱯᱨᱚᱵᱷᱟᱵᱽ ᱧᱩᱨ ᱟᱠᱟᱱ ᱜᱮᱭᱟ᱾ ᱱᱚᱣᱟ ᱵᱟᱨᱮ ᱛᱮᱵᱚ ᱜᱟᱯᱟᱞᱢᱟᱨᱟᱣᱟ ᱟᱹᱠᱤᱱ ᱥᱟᱞᱟᱜ᱾ ᱜᱚᱢᱠᱮ, ᱪᱮᱫ ᱵᱤᱱ ᱢᱮᱱᱟ, ᱢᱤᱫᱴᱟᱝ ᱥᱚᱨᱠᱟᱨ ᱵᱟᱝ ᱵᱟᱲᱟᱭ ᱠᱟᱛᱮ ᱨᱮ ᱦᱟᱛᱮ ᱢᱟᱨᱟᱣ ᱜᱚᱫᱮᱫ ᱛᱟᱦᱮᱸᱫ ᱚᱞᱪᱤᱠᱤ ᱪᱮᱛᱟᱱ ᱨᱮ, ᱪᱮ ᱪᱮᱫ? ᱢᱟᱱᱮ ᱵᱟᱲᱟᱭ, ᱢᱟᱱᱮ ᱫᱮᱵᱽᱱᱚᱜᱚᱨᱤ ᱥᱟᱢᱵᱟᱣ ᱠᱮᱜᱼᱟᱭ, ᱟᱨᱦᱚᱸ ᱱᱤᱛᱚᱝ ᱮ ᱚᱪᱚᱜ ᱨᱩᱣᱟᱹᱲ ᱠᱮᱜᱼᱟ᱾ ᱥᱟᱨᱦᱟᱣ ᱢᱟ ᱚᱱᱟᱜᱮ, ᱡᱟᱦᱚ ᱛᱟᱭᱚᱢ ᱛᱮ ᱨᱮᱦᱚᱸᱭ ᱵᱩᱡᱷᱟᱹᱣ ᱮᱱᱟ ᱟᱨ ᱴᱷᱤᱠᱟᱹ ᱧᱟᱢ ᱠᱮᱜᱼᱟ ᱡᱮ ᱵᱟᱝᱟ ᱥᱟᱹᱨᱤᱜᱮ ᱥᱟᱱᱛᱟᱲ ᱠᱚ ᱠᱷᱚᱡᱽ ᱠᱟᱱᱟ ᱚᱞᱪᱤᱠᱤ ᱟᱨ ᱥᱟᱱᱛᱟᱲ ᱯᱟᱹᱨᱥᱤ ᱟᱹᱱᱩᱡ ᱫᱚ ᱚᱞᱪᱤᱠᱤ ᱜᱮ ᱠᱟᱱᱟ, ᱫᱮᱵᱽᱱᱟᱜᱽᱨᱤ ᱫᱚ ᱵᱟᱝ ᱠᱟᱱᱟ᱾ ᱤᱧ ᱫᱚ ᱱᱚᱣᱟ ᱜᱮ ᱢᱮᱱ ᱥᱟᱱᱟᱧᱟ, ᱡᱩᱫᱤ ᱛᱮᱦᱮᱧ ᱥᱚᱨᱠᱟᱨ ᱟᱡ ᱮ ᱵᱩᱡᱷᱟᱹᱣ ᱧᱟᱢ ᱠᱮᱜᱼᱟ, ᱴᱷᱤᱠᱟᱹ ᱧᱟᱢ ᱠᱮᱜᱼᱟᱭ, ᱱᱚᱣᱟ ᱫᱚ ᱤᱧ ᱫᱩᱧ ᱢᱮᱱᱟ, ᱟᱵᱚ ᱠᱚᱭ ᱵᱤᱰᱟᱹᱣᱮᱫ ᱵᱚᱱ ᱛᱟᱦᱮᱱ, ᱦᱟᱯᱮ ᱥᱮ ᱵᱚᱠᱟᱧ ᱵᱮᱱᱟᱣ ᱠᱚᱣᱟ᱾ ᱟᱵᱚ ᱠᱚᱭ ᱵᱷᱤᱞᱠᱤ ᱵᱤᱰᱟᱹᱣᱮᱫ ᱵᱚᱱ ᱛᱟᱦᱮᱱ᱾ ᱵᱟᱠᱷᱟᱱ ᱱᱚᱣᱟ ᱫᱚ ᱵᱟᱲᱟᱭ ᱟᱠᱟᱫ ᱠᱟᱛᱷᱟ ᱜᱮ, ᱴᱷᱤᱠᱟᱹ ᱟᱠᱟᱫ ᱠᱟᱛᱷᱟ ᱜᱮ, ᱥᱚᱝᱵᱤᱫᱷᱟᱱ ᱨᱮ ᱚᱞ ᱩᱛᱟᱹᱨ ᱟᱠᱟᱱᱟ, 8 ᱥᱤᱰᱩᱞ ᱨᱮ ᱥᱟᱢᱵᱟᱣ ᱩᱛᱟᱹᱨ ᱟᱠᱟᱱᱟ᱾ ᱱᱚᱰᱮ ᱫᱚ ᱠᱤᱧᱪᱤᱛ ᱠᱟᱹᱴᱤᱡ ᱦᱚᱸ ᱥᱚᱱᱫᱮᱦᱚ ᱜᱮ ᱵᱟᱹᱱᱩᱜ ᱟᱹᱱᱤᱡ ᱡᱮ ᱵᱟᱝᱟ ᱱᱚᱣᱟ ᱮᱴᱟᱜ ᱚᱠᱟ ᱪᱤᱠᱤ ᱛᱮᱠᱚ ᱚᱞᱟ ᱢᱮᱱᱛᱮ, ᱪᱮ ᱪᱮᱫ ᱞᱮᱠᱟ ᱠᱚ ᱚᱞᱚᱜᱼᱟ ᱢᱮᱱᱛᱮ, ᱱᱚᱣᱟ ᱨᱮ ᱠᱤᱧᱪᱤᱛ ᱤᱭᱟᱹ ᱜᱮ ᱵᱟᱹᱱᱩᱜ ᱟᱹᱱᱤᱡ, ᱢᱟᱱᱮ ᱚᱵᱤᱥᱣᱟᱥ ᱜᱮ ᱵᱟᱹᱱᱩᱜ ᱟᱹᱱᱤᱡ, ᱢᱟᱱᱮ ᱚᱜᱽᱜᱟᱱ ᱜᱮ ᱵᱟᱹᱱᱩᱜ ᱟᱹᱱᱤᱡ᱾ ᱥᱚᱨᱠᱟᱨ ᱱᱚᱣᱟᱭ ᱵᱟᱲᱟᱭ ᱜᱮᱭᱟ, ᱥᱟᱱᱛᱟᱲ ᱟᱹᱱᱩᱡ ᱚᱞ ᱫᱚ ᱚᱞᱪᱤᱠᱤ ᱠᱟᱱᱟ, ᱟᱨ ᱱᱩᱠᱩ ᱫᱚ ᱯᱨᱟᱭᱢᱟᱨᱤ ᱞᱮᱵᱮᱞ ᱠᱷᱚᱱᱟᱜ ᱢᱟᱛᱨᱤ ᱵᱷᱟᱥᱟ ᱛᱮ ᱡᱟᱱᱟᱢ ᱟᱲᱟᱝ ᱛᱮᱠᱚ ᱚᱞ ᱫᱟᱲᱮᱭᱟᱜᱼᱟ, ᱚᱱᱟ ᱵᱟᱲᱟᱭ ᱜᱮᱭᱟ᱾ ᱵᱟᱲᱟᱭ ᱠᱟᱛᱮ ᱦᱚᱸ ᱟᱵᱚ ᱪᱮᱛᱟᱱ ᱨᱮ ᱟᱸᱪ ᱮ ᱟᱹᱜᱩ ᱵᱤᱰᱟᱹᱣᱮᱫᱼᱟ, ᱦᱟᱯᱮ ᱥᱮᱠᱚ ᱪᱮᱫ ᱠᱚ ᱛᱷᱤᱨ ᱠᱚᱜᱼᱟ, ᱪᱮᱫ ᱠᱚ ᱪᱤᱠᱟᱹᱭᱟ᱾ ᱡᱩᱫᱤ ᱵᱚᱱ ᱛᱷᱤᱨ ᱠᱚᱜᱼᱟ ᱦᱩᱱᱟᱹᱝᱚᱜ, ᱮᱱᱠᱷᱟᱱ ᱫᱚ ᱪᱟᱹᱞᱩ ᱠᱚᱜ ᱜᱮᱭᱟ ᱫᱮᱵᱽᱱᱟᱜᱽᱨᱤ ᱜᱮ, ᱚᱱᱟ ᱦᱚᱸ ᱦᱩᱭ ᱠᱚᱜᱼᱟ ᱯᱟᱞᱮᱱ, ᱚᱱᱟᱧ ᱢᱮᱱᱟ᱾ ᱚᱱᱟ ᱪᱤᱠᱟ ᱥᱚᱨᱠᱟᱨ ᱟᱹᱰᱤ ᱫᱚ ᱤᱧ ᱵᱟᱭ ᱥᱟᱨᱦᱟᱣ ᱥᱟᱱᱟᱧ ᱠᱟᱱᱟ᱾ ᱦᱚᱸ, ᱱᱚᱣᱟ ᱵᱤᱱ ᱢᱮᱱᱟ ᱫᱚ, ᱢᱟᱱᱮ, ᱪᱮᱫ ᱵᱚ ᱢᱮᱱᱟ, ᱫᱚ ᱵᱟᱝ, ᱚᱞᱪᱤᱠᱤ ᱪᱮᱛᱟᱱ ᱨᱮ ᱦᱟᱛ ᱮ ᱢᱟᱨᱟᱣ ᱵᱤᱰᱟᱹᱣᱮᱫ ᱛᱟᱦᱮᱸᱫ, ᱟᱨᱦᱚᱸᱭ ᱵᱚᱛᱚᱨ ᱠᱟᱛᱮ ᱨᱩᱣᱟᱹᱲ ᱮᱱᱟ᱾ ᱦᱳᱭ, ᱦᱳᱭ, ᱚᱞᱪᱤᱠᱤ ᱪᱮᱛᱟᱱ ᱨᱮ ᱢᱟᱨᱟᱝ ᱠᱷᱟᱧᱡᱟ ᱨᱮ ᱢᱟᱨᱟᱣᱮᱫ ᱛᱟᱦᱮᱸᱫ᱾ ᱤᱠᱷᱟᱹᱱ ᱟᱵᱚᱣᱟᱜ ᱰᱤᱢᱟᱱᱰ, ᱯᱟᱵᱽᱞᱤᱠ ᱠᱚᱣᱟᱜ ᱜᱟᱨᱡᱟᱣ, ᱫᱤᱥᱚᱢ ᱦᱚᱲᱟᱜ ᱟᱸᱥ, ᱚᱱᱟ ᱟᱡ ᱮ ᱴᱷᱤᱠᱟᱹ ᱧᱟᱢ ᱠᱮᱜᱼᱟ, ᱟᱹᱰᱤ ᱢᱟᱨᱟᱝ ᱟᱥᱟᱨ ᱜᱮ ᱧᱩᱨᱩᱜᱼᱟ ᱢᱮᱱᱛᱮ᱾ ᱢᱟᱱᱮ, ᱥᱮᱨᱢᱟ ᱠᱷᱚᱱ ᱡᱟᱦᱟᱸ ᱴᱷᱮᱨ ᱧᱩᱨᱩᱜ ᱫᱚ, ᱚᱱᱟ ᱠᱷᱚᱱ ᱦᱚᱸ ᱱᱚᱣᱟ ᱫᱚ ᱞᱟᱹᱴᱩ ᱜᱮᱭᱟ ᱢᱮᱱᱛᱮ ᱯᱟᱵᱽᱞᱤᱠᱟᱜ, ᱢᱟᱱᱮ, ᱱᱚᱝᱠᱟᱱ ᱰᱤᱢᱟᱱᱰ ᱟᱨ ᱵᱟᱝᱠᱷᱟᱱ ᱱᱚᱝᱠᱟ ᱚᱵᱷᱤᱥᱟᱯ ᱫᱚ᱾ ᱚᱱᱟᱭ ᱴᱷᱤᱠᱟᱹ ᱧᱟᱢ ᱠᱮᱫ ᱛᱮ ᱡᱟᱦᱟᱸᱭ ᱟᱹᱨᱩ ᱠᱮᱜᱼᱟ, ᱚᱱᱟᱜᱮ ᱢᱟᱨᱟᱝ ᱠᱟᱛᱷᱟ ᱫᱚ᱾ 19 ᱛᱟᱹᱨᱤᱠᱷ ᱛᱟᱠᱚ ᱮᱠᱡᱟᱢ ᱢᱮᱱᱟᱜᱼᱟ, ᱱᱚᱜᱼᱚᱭ ᱱᱟᱦᱟᱜ ᱟᱯᱮ ᱠᱚᱯᱮ ᱞᱟᱹᱭᱮᱫ ᱛᱟᱵᱚᱱᱟ᱾ ᱦᱮᱸ, ᱱᱳᱴᱤᱯᱷᱤᱠᱮᱥᱚᱱ ᱮ ᱡᱟᱹᱨᱤ ᱟᱠᱟᱫ ᱡᱟᱦᱟᱸ SCERT᱾ ᱟᱪᱪᱷᱟ, ᱱᱚᱣᱟ ᱢᱤᱫᱴᱟᱝ ᱥᱟᱱᱛᱟᱲ ᱦᱚᱲ ᱢᱩᱠᱷᱭᱚᱢᱚᱱᱛᱨᱤ ᱢᱮᱱᱟᱭᱟ, ᱢᱟᱱᱮ, ᱟᱡ ᱢᱩᱠᱷᱭᱚᱢᱚᱱᱛᱨᱤ ᱢᱮᱱᱟᱭᱟ, ᱟᱨ ᱟᱡ ᱜᱮ ᱢᱩᱠᱷᱭᱚᱢᱚᱱᱛᱨᱤ ᱮᱛᱚᱦᱚᱵ ᱵᱮᱱᱟᱣ ᱨᱮ, ᱢᱟᱱᱮ, ᱱᱚᱝᱠᱟ ᱚᱫᱚᱞ ᱵᱚᱫᱚᱞ, ᱡᱟᱦᱟᱸ ᱞᱮᱠᱟ ᱚᱞᱪᱤᱠᱤ ᱦᱟᱴᱟᱣ ᱠᱟᱛᱮ ᱫᱮᱵᱽᱱᱟᱜᱚᱨᱤ ᱛᱮ ᱮᱠᱡᱟᱢ ᱠᱚᱨᱟᱣ ᱫᱚ ᱢᱤᱫᱴᱟᱝ ᱪᱮᱫ ᱵᱤᱱ ᱢᱮᱱᱟ? ᱟᱡ ᱮ ᱵᱟᱰᱟᱭ ᱠᱟᱛᱮ ᱜᱮ ᱱᱚᱝᱠᱟᱭ ᱛᱟᱦᱮᱱ ᱪᱮ ᱪᱮᱫ? ᱢᱟᱱᱮ, ᱢᱤᱫᱴᱟᱝ ᱥᱟᱱᱛᱟᱲ ᱦᱚᱲ ᱠᱟᱛᱮ ᱫᱚ᱾ ᱢᱟᱱᱮ, ᱟᱹᱵᱤᱱᱟᱜ ᱱᱚᱣᱟ ᱠᱩᱠᱞᱤ ᱪᱮᱛᱟᱱ ᱨᱮ ᱞᱟᱸᱫᱟ ᱥᱟᱱᱟ ᱠᱮᱫ ᱞᱤᱧᱟ᱾ ᱪᱮᱫ ᱠᱷᱟᱹᱛᱤᱨ? ᱢᱳᱦᱚᱱ ᱢᱟᱹᱡᱷᱤ, ᱢᱟᱦᱟᱢᱟᱱ ᱥᱤᱨᱟᱹ ᱢᱚᱱᱛᱨᱤ, ᱢᱩᱠᱷᱭᱚ ᱢᱚᱱᱛᱨᱤ ᱡᱟᱦᱟᱸᱭ ᱵᱚᱱ ᱢᱮᱛᱟᱭ ᱠᱟᱱᱟ, ᱢᱟᱦᱟᱢᱟᱱ ᱥᱤᱨᱟᱹ ᱢᱚᱱᱛᱨᱤ ᱢᱳᱦᱚᱱ ᱢᱟᱹᱡᱷᱤ ᱜᱚᱢᱠᱮ ᱛᱤᱠᱤᱱ ᱛᱤᱱᱨᱮ ᱪᱮᱫ ᱠᱤᱱ ᱨᱚᱲᱟ, ᱚᱠᱟᱨᱮ ᱪᱮᱫ ᱠᱤᱱ ᱠᱟᱹᱢᱤᱭᱟ, ᱚᱱᱟ ᱟᱹᱠᱤᱱ ᱵᱟᱹᱠᱤᱱ ᱵᱟᱰᱟᱭᱟ᱾ ᱟᱡ ᱛᱤᱱᱨᱮ ᱪᱮᱫ ᱮ ᱨᱚᱲᱟ, ᱚᱱᱟ ᱦᱚᱸ ᱟᱡ ᱵᱟᱭ ᱴᱷᱤᱠᱟᱹ ᱫᱟᱲᱮᱭᱟᱜᱼᱟ᱾ ᱵᱮᱪᱟᱨᱟ ᱮᱴᱟᱜ ᱦᱚᱲᱟᱜ ᱨᱤᱢᱳᱴ ᱛᱮ ᱪᱟᱹᱞᱩᱭᱤᱡ ᱠᱟᱱᱟᱭ᱾ ᱤᱠᱷᱟᱹᱱ ᱟᱡ ᱮ ᱴᱷᱤᱠᱟᱹᱭᱮᱫ ᱜᱮᱭᱟ, ᱟᱡ ᱮ ᱵᱟᱰᱟᱭᱟ ᱚᱞᱪᱤᱠᱤ ᱫᱚ ᱥᱟᱱᱛᱟᱲ ᱟᱹᱱᱩᱡ ᱚᱞ ᱠᱟᱱᱟ ᱢᱮᱱᱛᱮ, ᱫᱮᱵᱽᱱᱟᱜᱽᱨᱤ ᱫᱚ ᱩᱱᱠᱩ ᱮᱴᱟᱜ ᱠᱚᱣᱟᱜ, ᱫᱚᱦᱟᱹᱞᱤᱭᱟᱹ ᱠᱚᱣᱟᱜ᱾ ᱟᱹᱯᱱᱟᱹᱛ ᱨᱮ ᱵᱟᱹᱱᱩᱜ ᱟᱠᱟᱫ ᱠᱚ, ᱢᱟᱱᱮ ᱮᱡᱩᱠᱮᱥᱚᱱ ᱪᱮᱛᱟᱱ ᱨᱮ ᱟᱹᱯᱱᱟᱹᱛ ᱨᱮ ᱵᱟᱹᱱᱩᱜ ᱟᱠᱟᱫ ᱠᱚ ᱩᱱᱠᱩ ᱫᱚᱦᱟᱹᱞᱤᱭᱟᱹ ᱥᱟᱱᱛᱟᱲ ᱠᱚᱣᱟᱜ᱾ ᱵᱟᱰᱟᱭᱟᱭ ᱵᱷᱟᱹᱜᱤ ᱞᱮᱠᱟ᱾ ᱮᱱᱛᱮ ᱨᱮᱦᱚᱸ ᱫᱮᱵᱽᱱᱟᱜᱽᱨᱤ ᱞᱟᱜᱟᱣ ᱠᱟᱛᱮ ᱟᱡ ᱮ ᱦᱟᱹᱯᱤ ᱞᱮᱱ ᱛᱟᱦᱮᱸᱫ᱾ ᱠᱟᱨᱚᱱ ᱫᱚ ᱱᱚᱣᱟ ᱜᱮ ᱠᱟᱱᱟ, ᱟᱡᱟᱜ ᱢᱚᱱᱮᱛᱮ, ᱟᱡᱟᱜ ᱩᱭᱦᱟᱹᱨ ᱛᱮᱢᱟ ᱪᱮᱫ ᱦᱚᱸ ᱵᱟᱝ ᱠᱟᱹᱢᱤ ᱦᱩᱭᱩᱜ ᱠᱟᱱᱟ᱾ ᱟᱨ ᱢᱤᱫ ᱦᱚᱲ ᱚᱠᱚᱭ ᱢᱮᱱᱮᱜᱼᱟ, ᱟᱡ ᱫᱚ ᱚᱱᱟ ᱢᱮᱱ ᱛᱮᱜᱮ ᱪᱟᱞᱟᱜᱼᱟᱭ᱾ ᱢᱟᱱᱮ ᱟᱡ ᱡᱟᱦᱟᱸᱭ ᱠᱚᱠᱚ ᱥᱤᱮᱢ ᱟᱠᱟᱫᱮ, ᱡᱟᱦᱟᱸᱭᱟᱜ ᱛᱟᱹᱨᱤ ᱨᱮ ᱱᱚᱣᱟ ᱫᱤᱥᱚᱢ ᱢᱮᱱᱟᱜᱼᱟ, ᱡᱟᱦᱟᱸᱭᱟᱜ ᱨᱚᱲ ᱛᱮ, ᱡᱟᱦᱟᱸᱭᱟᱜ ᱵᱩᱫᱷᱤ ᱛᱮ ᱫᱤᱥᱚᱢ ᱪᱟᱞᱟᱜ ᱠᱟᱱᱟ, ᱩᱱᱤᱭᱟᱜ ᱛᱮ ᱪᱮᱠᱟᱛᱮ ᱟᱡ ᱢᱩᱠᱷᱭᱚ ᱠᱟᱛᱮ ᱛᱮᱦᱮᱧ ᱩᱲᱤᱥᱥᱟ ᱨᱮ ᱵᱤᱡᱮᱯᱤ ᱵᱟᱭ ᱨᱟᱡᱮᱜᱼᱟ᱾ ᱟᱡ ᱪᱷᱩᱴᱟᱹᱣ ᱠᱟᱛᱮ ᱛᱮᱦᱮᱧ ᱳᱰᱤᱥᱟ ᱨᱮ ᱵᱤᱡᱮᱯᱤ ᱵᱟᱭ ᱨᱟᱡᱮᱜᱼᱟ᱾ ᱪᱤᱠᱟᱛᱮ ᱟᱡᱟᱜ, ᱢᱟᱱᱮ ᱪᱮᱫ, ᱟᱡᱟᱜ ᱢᱚᱦᱚᱲᱟ ᱧᱮᱞ ᱠᱟᱛᱮ, ᱟᱡᱟᱜ ᱨᱩᱯ ᱧᱮᱞ ᱠᱟᱛᱮ ᱛᱮᱦᱮᱧ ᱳᱰᱤᱥᱟ ᱨᱮ ᱵᱤᱡᱮᱯᱤ ᱫᱚ ᱵᱟᱭ ᱫᱟᱲᱮᱭᱟᱜ ᱠᱟᱱᱟ᱾ ᱱᱩᱭ ᱫᱚ ᱟᱹᱜᱩ ᱠᱟᱛᱮ ᱠᱚ ᱫᱩᱲᱩᱵ ᱟᱠᱟᱫᱮᱭᱟ, ᱟᱢ ᱫᱚ ᱛᱟᱵᱚᱱ ᱱᱚᱰᱮ ᱫᱩᱲᱩᱵ ᱠᱚᱜ ᱢᱮ, ᱟᱞᱮ ᱱᱟᱦᱟᱜ ᱞᱮ ᱵᱟᱲᱟᱭᱟ᱾ ᱱᱚᱜᱼᱚ ᱱᱚᱣᱟ ᱠᱟᱨᱚᱱ ᱠᱷᱟᱹᱛᱤᱨ ᱛᱮᱜᱮ ᱛᱮᱦᱮᱧ ᱢᱳᱦᱚᱱ ᱥᱚᱨᱠᱟᱨ ᱡᱟᱹᱱᱩᱢ ᱛᱮ ᱯᱟᱹᱴᱤᱜ ᱠᱟᱱ ᱨᱮᱦᱚᱸᱭ, ᱦᱟᱹᱥᱩᱭᱮ ᱠᱟᱱ ᱨᱮᱦᱚᱸ ᱵᱮᱪᱟᱨᱟᱭ ᱛᱷᱤᱨ ᱟᱠᱟᱱᱟ᱾ ᱫᱮᱭᱟ ᱨᱮᱠᱚ ᱠᱩᱦᱟᱹᱣᱮ ᱠᱟᱱ ᱨᱮᱦᱚᱸ ᱵᱮᱪᱟᱨᱟᱭ ᱛᱷᱤᱨ ᱟᱠᱟᱱᱟ᱾ ᱟᱡ ᱡᱟᱦᱟᱸ ᱢᱮᱱ ᱥᱟᱱᱟᱭᱮ ᱠᱟᱱᱟ, ᱚᱱᱟ ᱦᱚᱸ ᱵᱟᱠᱚ ᱢᱮᱱ ᱦᱚᱪᱚᱣᱟᱭ ᱠᱟᱱᱟ᱾ ᱱᱚᱝᱠᱟ ᱥᱟᱹᱨᱤᱜᱮ ᱡᱮᱢᱚᱱ ᱟᱡᱟᱜ ᱢᱚᱪᱟᱨᱮ ᱨᱚᱵᱚᱴ ᱡᱟᱦᱟᱸ ᱞᱮᱠᱟ ᱥᱯᱤᱠᱟᱨ ᱠᱚ ᱯᱷᱤᱴ ᱠᱟᱜᱼᱟ, ᱚᱱᱠᱟ ᱟᱡᱟᱜ ᱢᱚᱪᱟᱨᱮ ᱯᱷᱤᱴ ᱟᱠᱟᱱ ᱞᱮᱠᱟ ᱢᱮᱱᱟᱜ ᱟᱠᱟᱫ ᱛᱟᱭᱟ᱾ ᱚᱱᱟ ᱪᱤᱠᱟᱹ ᱜᱮᱛᱚ ᱚᱞᱪᱤᱠᱤ ᱡᱟᱭᱜᱟ ᱨᱮ ᱫᱮᱵᱽᱱᱟᱜᱚᱨᱤ ᱠᱚ ᱯᱩᱥᱮᱫ ᱨᱮᱦᱚᱸ ᱟᱡ ᱫᱚᱭ ᱦᱟᱹᱯᱤ ᱞᱮᱱ ᱛᱟᱦᱮᱸᱫ᱾ ᱟᱨ ᱥᱟᱹᱨᱤᱜᱮ ᱡᱩᱫᱤ ᱫᱟᱭᱟ ᱫᱩᱞᱟᱹᱲ ᱢᱟᱭᱟ ᱛᱟᱭ ᱢᱮᱱᱟᱜᱼᱟ ᱡᱟᱹᱛᱤ ᱥᱟᱶᱛᱟ ᱚᱞᱪᱤᱠᱤ ᱪᱮᱛᱟᱱ ᱨᱮ, ᱫᱷᱚᱨᱚᱢ ᱪᱮᱛᱟᱱ ᱨᱮ, ᱮᱱᱠᱷᱟᱱ ᱫᱚ ᱟᱡ ᱚᱸᱰᱮ ᱜᱮ ᱢᱮᱱᱟᱭ, ᱥᱟᱹᱨᱤᱜᱮ ᱥᱚᱨᱠᱟᱨ, ᱥᱟᱹᱨᱤᱜᱮ ᱢᱳᱫᱤ ᱜᱚᱢᱠᱮ, ᱡᱩᱫᱤ ᱟᱞᱮᱭᱟᱜ ᱥᱟᱱᱛᱟᱲ ᱥᱟᱶᱛᱟ ᱡᱟᱱᱟᱢ ᱟᱲᱟᱝ ᱪᱮᱛᱟᱱ ᱨᱮ ᱟᱢ ᱱᱚᱣᱟ ᱮᱴᱠᱮᱴᱚᱬᱮ, ᱢᱟᱱᱮ ᱡᱟᱹᱛᱤ ᱪᱮᱛᱟᱱ ᱨᱮ ᱵᱟᱠᱷᱟᱱ ᱚᱞ ᱪᱮᱛᱟᱱ ᱨᱮ ᱮᱴᱠᱮᱴᱚᱬᱮᱢ ᱟᱹᱜᱩᱭ ᱠᱷᱟᱱ, ᱤᱧ ᱤᱥᱛᱚᱯᱷᱟᱧ ᱮᱢᱮᱜᱼᱟ, ᱨᱤᱡᱟᱭᱱᱮᱥᱚᱱ ᱤᱧ ᱮᱢᱮᱜᱼᱟ᱾ ᱡᱟᱦᱟᱸ ᱞᱮᱠᱟ ᱢᱚণᱤᱯᱩᱨ ᱨᱮ ᱛᱤᱱᱟᱹᱜ ᱜᱟᱱ ᱮᱢᱮᱞᱮ ᱮᱢᱯᱤ ᱠᱚᱣᱟᱜ ᱦᱩᱭ ᱞᱮᱱᱟ, ᱱᱤᱡᱮ ᱠᱚ ᱤᱥᱛᱚᱯᱷᱟ ᱠᱚ ᱮᱢ ᱞᱮᱫ ᱛᱟᱦᱮᱸᱫ᱾ ᱛᱚ ᱱᱩᱭ ᱚᱱᱟᱭ ᱫᱟᱲᱮᱭᱟᱜ ᱛᱮ? ᱵᱟᱭ ᱫᱟᱲᱮᱭᱟᱜᱼᱟ᱾ ᱟᱹᱰᱤ ᱵᱟᱹᱲᱤᱭᱟᱹ ᱨᱮ ᱵᱷᱟᱹᱭ ᱯᱚᱫᱚᱵᱤ ᱧᱟᱢ ᱟᱠᱟᱫ, ᱠᱩᱥᱤ ᱡᱚᱝ ᱠᱟᱱᱟ ᱟᱨ ᱪᱮᱠᱟᱭᱮᱫ ᱠᱟᱱᱟ᱾ ᱚᱱᱟ ᱠᱷᱟᱹᱛᱤᱨ ᱩᱱᱤ ᱫᱚ ᱵᱟᱭ ᱢᱮᱱ ᱫᱟᱲᱮᱭᱟᱜᱼᱟ᱾ ᱟᱪᱪᱷᱟ, ᱦᱚᱸ, ᱱᱚᱣᱟ ᱢᱟᱱᱮ ᱫᱮᱵᱽᱱᱚᱜᱚᱨᱤ ᱠᱚᱦᱚᱸ ᱠᱚ ᱨᱟᱹᱥᱠᱟᱹᱭᱮᱱᱟ ᱢᱤᱫ ᱰᱚᱸᱰᱮᱠ, ᱛᱤᱱᱟᱹᱜ ᱜᱷᱟᱹᱲᱤᱡ ᱫᱚ ᱟᱹᱰᱤ ᱨᱟᱹᱥᱠᱟᱹ ᱠᱚ ᱵᱩᱡᱷᱟᱹᱣ ᱠᱮᱜᱼᱟ᱾ ᱚᱱᱟ ᱪᱮᱛᱟᱱ ᱨᱮᱦᱚᱸ ᱞᱤᱧ ᱦᱤᱡᱩᱜᱼᱟ, ᱜᱟᱞᱢᱟᱨᱟᱜ ᱟᱞᱟᱝ ᱦᱟᱸᱜ᱾ ᱢᱮᱱᱠᱷᱟᱱ ᱚᱱᱟ ᱢᱟᱲᱟᱝ ᱨᱮ ᱱᱚᱣᱟ ᱢᱮᱱ ᱥᱟᱱᱟ ᱞᱤᱧᱟ, ᱡᱮ ᱢᱤᱫᱴᱟᱝ ᱵᱚᱭᱟᱱ ᱵᱤᱱ ᱮᱢᱮᱫ ᱛᱟᱦᱮᱸᱫ, ᱡᱩᱫᱤ ᱢᱚᱭᱩᱨᱵᱷᱚᱸᱡᱽ ᱦᱤᱡᱩᱜ ᱠᱷᱟᱱ ᱰᱟᱹᱝᱨᱤ ᱡᱟᱝ ᱠᱚᱛᱮ ᱨᱮᱦᱚᱸ ᱞᱮ ᱢᱟᱞᱟᱭᱮᱭᱟ, ᱰᱟᱹᱝᱨᱤ ᱡᱟᱝ ᱛᱮᱞᱮ ᱢᱟᱞᱟᱭᱮᱭᱟ᱾ ᱟᱨ ᱚᱱᱟ ᱫᱚᱥᱟᱨ ᱦᱤᱞᱳᱜ ᱜᱮ ᱛᱟᱭ ᱢᱤᱫᱴᱟᱝ ᱛᱟᱦᱮᱸ ᱠᱟᱱᱟ ᱪᱟᱞᱟᱜ, ᱵᱟᱭ ᱦᱮᱡ ᱞᱮᱱᱟ᱾ ᱛᱚ ᱱᱚᱣᱟ ᱢᱮᱱ ᱫᱟᱲᱮᱭᱟᱜᱼᱟ ᱵᱚ ᱟᱯᱮᱭᱟᱜ ᱚᱱᱟ ᱡᱚ ᱰᱟᱹᱝᱨᱤ ᱡᱟᱝ ᱢᱟᱞᱟ ᱠᱟᱛᱷᱟ ᱠᱚᱭ ᱟᱸᱡᱚᱢ ᱠᱮᱜᱼᱟ ᱢᱳᱦᱚᱱ ᱢᱟᱹᱡᱷᱤ ᱢᱩᱠᱷᱭᱚᱢᱚᱱᱛᱨᱤᱭᱟᱜ? ᱦᱳᱭ, ᱚᱱᱟ ᱢᱟ ᱥᱟᱹᱨᱤ ᱠᱟᱛᱷᱟ ᱜᱮ ᱫᱚ᱾ ᱢᱤᱫᱴᱟᱝ ᱠᱟᱛᱷᱟ, ᱛᱮᱦᱮᱧ ᱟᱹᱵᱤᱱ ᱦᱚᱸᱵᱤᱱ ᱵᱟᱲᱟᱭ ᱜᱮᱭᱟ, ᱫᱤᱥᱚᱢ ᱦᱚᱲ ᱦᱚᱸᱠᱚ ᱵᱟᱲᱟᱭ ᱜᱮᱭᱟ᱾ ᱛᱮᱦᱮᱧ ᱤᱧ ᱞᱮᱠᱟᱱ ᱠᱚ, ᱟᱞᱮ ᱞᱮᱠᱟᱱ ᱠᱚ, ᱟᱵᱚ ᱞᱮᱠᱟᱱ ᱠᱚ, ᱠᱷᱟᱥ ᱠᱟᱛᱮ ᱟᱹᱞᱤᱧᱟᱜ ᱞᱤᱧ ᱢᱮᱱᱟ, ᱛᱮᱦᱮᱧ ᱠᱞᱟᱥ 8, 9 ᱠᱷᱚᱱᱟᱜ ᱚᱞ ᱪᱤᱠᱤ ᱠᱷᱟᱹᱛᱤᱨ ᱵᱚ ᱥᱚᱝᱜᱨᱟᱢ ᱟᱠᱟᱜᱼᱟ᱾ 30-32 ᱫᱷᱟᱣ ᱵᱚᱱ ᱡᱮᱞ ᱵᱚᱱ ᱪᱟᱞᱟᱣ ᱟᱠᱟᱱᱟ, ᱦᱟᱝᱜᱟᱨ ᱥᱴᱨᱟᱭᱤᱠ ᱵᱚᱱ ᱠᱚᱨᱟᱣ ᱟᱠᱟᱜᱼᱟ᱾ ᱚᱱᱟ ᱠᱷᱟᱹᱛᱤᱨ ᱛᱮ ᱛᱮᱦᱮᱧ ᱟᱵᱚ ᱮᱴᱟᱜᱟᱜ ᱪᱟᱹᱠᱨᱤ ᱱᱚᱠᱨᱤ ᱵᱟᱵᱚᱱ ᱫᱟᱲᱮ ᱟᱠᱟᱣᱫᱟ᱾ ᱛᱮᱦᱮᱧ ᱟᱯᱱᱟᱨᱟᱱ ᱵᱮᱵᱚᱥᱟ ᱠᱚ, ᱛᱟᱨᱟ ᱠᱚᱫᱚ ᱚᱱᱟ ᱟᱱᱫᱳᱞᱚᱱ ᱟᱱᱫᱳᱞᱚᱱ ᱛᱮᱠᱚ ᱜᱚᱡ ᱮᱱᱟ ᱠᱚ, ᱡᱤᱭᱟᱹᱛ ᱮᱱᱟ ᱠᱚ᱾ ᱟᱯᱱᱟᱨ ᱞᱮᱠᱟᱱ ᱠᱚ ᱛᱤᱱᱟᱹᱜ ᱜᱟᱱ ᱫᱚ ᱠᱳᱣᱟᱞᱤᱯᱷᱤᱠᱮᱥᱚᱱ ᱵᱟᱠᱚ ᱥᱮᱴᱮᱨ ᱫᱟᱲᱮᱭᱟᱜ ᱠᱷᱟᱹᱛᱤᱨ ᱵᱟᱠᱚ ᱪᱟᱹᱠᱨᱤ ᱫᱟᱲᱮᱭᱟᱫᱟ᱾ ᱟᱯᱱᱟᱨ ᱞᱮᱠᱟᱱ ᱠᱚ ᱛᱤᱱᱟᱹᱜ ᱜᱟᱱ ᱫᱚ ᱢᱟᱱᱮ ᱚᱞ ᱯᱟᱲᱦᱟᱣ ᱵᱟᱠᱚ ᱫᱟᱲᱮᱭᱟᱫᱟ, ᱥᱚᱝᱥᱟᱨ ᱵᱟᱠᱚ ᱡᱤᱭᱚᱱ ᱫᱟᱲᱮᱭᱟᱫᱟ, ᱟᱹᱰᱤ ᱟᱞᱴᱟᱜ ᱡᱟᱞᱴᱟᱜ ᱠᱚᱞᱴᱟᱜ ᱢᱮᱱᱟᱜ ᱟᱠᱟᱫ ᱠᱚᱣᱟ, ᱟᱹᱰᱤ ᱨᱮᱸᱜᱮᱡ ᱛᱮᱛᱟᱝ ᱛᱮ ᱢᱮᱱᱟᱜ ᱟᱠᱟᱫ ᱠᱚᱣᱟ᱾ ᱚᱱᱟ ᱚᱞ ᱪᱤᱠᱤ ᱠᱷᱟᱹᱛᱤᱨ ᱫᱤᱨᱜᱷᱚ 1994-95 ᱠᱷᱚᱱᱟᱜ ᱥᱚᱝᱜᱨᱟᱢ ᱪᱟᱹᱞᱩ ᱟᱹᱜᱩ ᱟᱠᱟᱱᱟ, ᱩᱱ ᱡᱚᱠᱷᱚᱱ ᱠᱷᱚᱱ ᱵᱚᱱ ᱥᱚᱝᱜᱨᱟᱢ ᱟᱠᱟᱫ᱾ ᱛᱤᱱᱟᱹᱜ ᱠᱚᱥᱴᱚ ᱠᱟᱛᱮ, ᱛᱤᱱᱟᱹᱜ ᱦᱟᱨᱠᱮᱛ ᱠᱟᱛᱮ ᱛᱮᱦᱮᱧ ᱚᱞ ᱪᱤᱠᱤ ᱟᱨ ᱵᱟᱝᱠᱷᱟᱱ ᱥᱟᱱᱛᱟᱲᱤ ᱵᱷᱟᱥᱟ 8 ᱥᱤᱰᱩᱞ ᱨᱮᱵᱚᱱ ᱥᱟᱹᱢᱤᱞ ᱦᱚᱪᱚ ᱫᱟᱲᱮ ᱟᱠᱟᱣᱫᱟ᱾ ᱚᱱᱟ ᱢᱟ ᱡᱚᱛᱚ ᱦᱚᱲ ᱠᱚ ᱵᱟᱲᱟᱭᱟ, ᱤᱛᱤᱦᱟᱥ ᱢᱮᱱᱟᱜᱼᱟ ᱚᱞ ᱪᱤᱠᱤ ᱥᱴᱩᱰᱮᱱᱴᱥ ᱤᱭᱩᱱᱤᱭᱚᱱ ᱯᱟᱦᱴᱟ ᱠᱷᱚᱱᱟᱜ᱾ ᱛᱚ ᱩᱱᱟᱹᱜ ᱦᱟᱨᱠᱮᱛ ᱠᱚᱥᱴᱚ ᱠᱟᱛᱮ ᱡᱩᱫᱤ ᱚᱞ ᱪᱤᱠᱤ ᱪᱮᱛᱟᱱ ᱨᱮ ᱠᱷᱟᱧᱡᱟᱨ ᱮ ᱢᱟᱨᱟᱣᱟ ᱢᱳᱦᱚᱱ ᱢᱟᱹᱡᱷᱤ, ᱡᱟᱦᱟᱸᱭᱟᱜ ᱪᱮ ᱚᱞ ᱪᱤᱠᱤ ᱪᱮᱛᱟᱱ ᱨᱮ ᱢᱟᱱᱮ ᱨᱚ ᱵᱚᱦᱚᱜ ᱤᱱ ᱥᱮᱬᱟ, ᱢᱟ ᱡᱤᱞᱤᱧ ᱠᱟᱛᱷᱟ, ᱢᱩᱡ ᱵᱚᱦᱚᱜ ᱤᱱ ᱥᱮᱬᱟ ᱦᱚᱸ ᱚᱞ ᱪᱤᱠᱤ ᱪᱮᱛᱟᱱ ᱨᱮ ᱚᱵᱚᱫᱟᱱ ᱛᱟᱭ ᱵᱟᱹᱱᱩᱜ ᱟᱹᱱᱤᱡ, ᱩᱱᱤ ᱡᱩᱫᱤ ᱚᱞ ᱪᱤᱠᱤ ᱪᱮᱛᱟᱱ ᱨᱮ ᱠᱷᱟᱧᱡᱟᱨ ᱮ ᱢᱟᱨᱟᱣᱟ, ᱮᱱᱠᱷᱟᱱ ᱵᱮᱥ ᱫᱚ ᱵᱟᱭ ᱵᱩᱡᱷᱟᱹᱣᱟ᱾ ᱵᱷᱚᱸᱡᱽ ᱫᱤᱥᱚᱢ ᱨᱮᱱ ᱥᱟᱱᱟᱢ ᱥᱟᱱᱛᱟᱲ ᱠᱚ ᱥᱟᱶᱛᱮ ᱟᱹᱫᱤᱵᱟᱹᱥᱤ ᱠᱚᱦᱚᱸ ᱚᱱᱟ ᱪᱤᱠᱟᱹ ᱜᱮᱠᱚ ᱨᱟᱸᱜᱟᱣ ᱟᱠᱟᱱᱟ᱾ ᱱᱚᱜᱼᱚᱭ ᱦᱚᱞᱟ ᱢᱟᱫᱷᱮᱨ ᱪᱟᱞᱟᱣᱮᱱ 7 ᱛᱟᱹᱨᱤᱠᱷ ᱨᱮᱞᱤ ᱯᱮ ᱧᱮᱞ ᱞᱮᱫ ᱜᱮᱭᱟ᱾ ᱢᱟᱱᱮ ᱚᱱᱠᱟ ᱚᱱᱠᱟᱱ ᱢᱳᱦᱚᱱ ᱢᱟᱹᱡᱷᱤ ᱠᱟᱹᱢᱤ ᱠᱟᱱᱟᱭ ᱟᱹᱫᱤᱵᱟᱹᱥᱤ ᱪᱮᱛᱟᱱ ᱨᱮ, ᱡᱟᱦᱟᱸ ᱪᱮ ᱠᱩᱥᱤ ᱵᱟᱝ ᱵᱩᱡᱷᱟᱹᱜ ᱠᱟᱱᱟ᱾ ᱛᱚ ᱚᱱᱟ ᱪᱤᱠᱟᱹ ᱜᱮ ᱡᱩᱫᱤ ᱦᱩᱱᱟᱹᱝ ᱫᱚᱵᱟᱨᱟ ᱥᱤᱴᱤ ᱵᱟᱝ ᱦᱩᱭ ᱠᱚᱜᱼᱟ, ᱚᱞᱪᱤᱠᱤ ᱛᱮ ᱮᱠᱡᱟᱢ ᱫᱚᱵᱟᱨᱟ ᱫᱚᱲᱦᱟ ᱦᱩᱱᱟᱹᱝ ᱵᱟᱭ ᱦᱩᱭ ᱠᱚᱜᱼᱟ, ᱵᱟᱭ ᱰᱤᱠᱞᱟᱨ ᱠᱮᱭᱟ, ᱮᱱᱠᱷᱟᱱ ᱰᱟᱹᱝᱨᱤ ᱡᱟᱝ ᱥᱟᱶᱛᱮ ᱦᱚᱭᱛᱳ ᱥᱩᱠᱨᱤ ᱡᱟᱝ ᱦᱚᱸ ᱢᱮᱥᱟ ᱠᱚᱜ ᱪᱚᱝ᱾ ᱟᱫᱚ ᱡᱮᱦᱮᱛᱩ ᱡᱮᱦᱮᱛᱩ ᱡᱩᱫᱤ ᱚᱱᱟᱭ ᱠᱚᱨᱟᱣᱮᱜᱼᱟ, ᱚᱱᱟ ᱞᱟᱹᱜᱤᱫ ᱢᱟ ᱥᱟᱨᱦᱟᱣ ᱜᱮ᱾ ᱤᱠᱷᱟᱹᱱ ᱟᱡᱛᱮ ᱦᱩᱱᱟᱹᱝ ᱮ ᱠᱚᱨᱟᱣ ᱠᱮᱭᱟ, ᱡᱟᱹᱛᱤ ᱥᱟᱶᱛᱟ ᱨᱮ ᱱᱚᱝᱠᱟ ᱰᱮᱵᱷᱞᱚᱯ ᱮ ᱠᱟᱹᱢᱤ ᱤᱫᱤ ᱠᱮᱭᱟ, ᱮᱱᱠᱷᱟᱱ ᱥᱟᱭ ᱥᱟᱭ ᱥᱟᱨᱦᱟᱣ, ᱥᱟᱨᱦᱟᱣ ᱛᱮᱜᱮ ᱵᱚᱱ ᱩᱢ ᱟᱹᱨᱩᱵᱮᱭᱟ᱾ ᱡᱟᱦᱟᱸ ᱞᱮᱠᱟ ᱯᱩᱭᱞᱩ ᱥᱟᱞᱠᱷᱟᱱ ᱢᱩᱨᱢᱩ ᱟᱹᱛᱩ ᱟᱹᱛᱩ ᱫᱩᱣᱟᱹᱨ ᱫᱩᱣᱟᱹᱨ ᱫᱟᱬᱟ ᱠᱟᱛᱮ ᱵᱷᱳᱴ ᱨᱮᱵᱚᱱ ᱫᱟᱲᱮ ᱞᱮᱫᱮᱭᱟ, ᱛᱟᱭᱚᱢ ᱛᱮᱜᱮ ᱥᱮ ᱥᱮᱸᱜᱮᱞ ᱚᱵᱷᱤᱡᱟᱱ ᱱᱟᱭ, ᱛᱟᱭᱚᱢ ᱛᱮᱜᱮ ᱥᱮ ᱡᱟᱹᱛᱤ ᱥᱟᱶᱛᱟ ᱪᱮᱛᱟᱱ ᱨᱮ ᱩᱱᱤ ᱠᱷᱟᱧᱡᱟᱨᱮ ᱢᱟᱨᱟᱣ ᱠᱮᱜᱼᱟ, ᱚᱱᱟ ᱛᱮᱜᱮ ᱵᱚᱱ ᱟᱹᱲᱤᱥᱟᱫᱮᱭᱟ᱾ ᱚᱱᱠᱟ ᱜᱮ ᱦᱩᱱᱟᱹᱝ ᱱᱤᱛᱚᱜ ᱦᱚᱸ ᱡᱟᱹᱛᱤ ᱥᱟᱶᱛᱟ ᱪᱮᱛᱟᱱ ᱨᱮ ᱡᱟᱦᱟᱸᱭ MLA MP ᱠᱚ ᱪᱷᱩᱴᱟᱹᱜᱼᱟ, ᱡᱟᱹᱯᱤᱫ ᱠᱟᱛᱮ ᱵᱷᱳᱴ ᱮ ᱧᱟᱢᱟ, ᱚᱱᱟ ᱞᱟᱹᱜᱤᱫ ᱫᱚ ᱟᱞᱮ ᱫᱟᱭ ᱞᱮ ᱤᱫᱤᱭᱟ, ᱨᱤᱠᱥ ᱞᱮ ᱤᱫᱤᱭᱟ᱾ 1 ᱴᱟᱠᱟ ᱦᱚᱸ ᱠᱷᱚᱨᱪᱚ ᱵᱟᱞᱮ ᱤᱫᱤᱭᱟ, ᱟᱞᱮᱭᱟᱜ ᱡᱚᱢ ᱛᱮᱞᱮ ᱪᱷᱩᱴᱟᱹᱜᱼᱟ᱾ ᱡᱟᱦᱟᱸ ᱞᱮᱠᱟ ᱚᱞᱪᱤᱠᱤ ᱨᱮᱞᱤ ᱞᱮ ᱪᱷᱩᱴᱟᱹᱣ ᱞᱮᱱᱟ, ᱚᱞᱪᱤᱠᱤ ᱨᱮᱱᱟᱜ ᱚᱫᱷᱤᱠᱟᱨ ᱞᱮ ᱟᱹᱜᱩ ᱫᱟᱲᱮ ᱟᱠᱟᱣᱫᱟ ᱳᱰᱤᱥᱟ ᱨᱮ, ᱵᱷᱚᱸᱡᱽ ᱫᱤᱥᱚᱢ ᱨᱮ, ᱚᱱᱠᱟ ᱜᱮᱞᱮ ᱪᱷᱩᱴᱟᱹᱜᱼᱟ᱾ ᱟᱡ ᱫᱟᱲᱮ ᱞᱟᱹᱜᱤᱫ ᱞᱮ ᱪᱷᱩᱴᱟᱹᱜᱼᱟ, ᱵᱟᱹᱠᱤ ᱡᱟᱹᱛᱤ ᱞᱟᱹᱜᱤᱫ, ᱥᱟᱨᱱᱟ ᱫᱷᱚᱨᱚᱢ ᱞᱟᱹᱜᱤᱫ ᱟᱨ ᱚᱞᱪᱤᱠᱤ ᱞᱟᱹᱜᱤᱫ ᱞᱮ ᱪᱷᱩᱴᱟᱹᱜ ᱢᱟ᱾ ᱤᱠᱷᱟᱹᱱ ᱡᱩᱫᱤ ᱚᱞᱪᱤᱠᱤ ᱵᱟᱹᱨᱤ ᱞᱟᱹᱜᱤᱫ ᱠᱷᱟᱱ ᱫᱚ ᱤᱧᱤᱧ ᱵᱚᱭᱦᱟ ᱫᱚ ᱪᱮᱫ, ᱢᱟᱱᱮ ᱚᱱᱟ ᱠᱷᱚᱱ ᱱᱤᱡᱮᱨ, ᱢᱟᱱᱮ ᱡᱟᱦᱟᱸᱭ ᱡᱟᱱᱟᱢ ᱟᱠᱟᱫᱤᱧᱟ ᱦᱚᱭᱛᱳ ᱩᱱᱤ ᱦᱚᱸ ᱤᱧ ᱵᱟᱹᱧ ᱴᱷᱤᱠᱟᱹᱭᱮᱭᱟ᱾ ᱠᱟᱨᱚᱱ ᱡᱚᱛᱚ ᱜᱮᱵᱚᱱ ᱵᱟᱲᱟᱭᱟ, ᱡᱟᱹᱛᱤ ᱢᱟᱞᱚᱴ ᱞᱮᱱᱠᱷᱟᱱ, ᱨᱚᱲ ᱟᱫ ᱞᱮᱱᱠᱷᱟᱱ, ᱥᱟᱶᱛᱟ ᱪᱷᱤᱛᱤ ᱵᱤᱛᱤ ᱞᱮᱱᱠᱷᱟᱱ, ᱫᱷᱚᱨᱚᱢ ᱢᱩᱪᱟᱹᱫ ᱞᱮᱱᱠᱷᱟᱱ, ᱟᱵᱚᱣᱟᱜ ᱩᱯᱨᱩᱢ ᱡᱟᱠᱮ ᱢᱩᱪᱟᱹᱫ ᱩᱛᱟᱹᱨᱚᱜᱼᱟ᱾ ᱟᱨ ᱩᱯᱨᱩᱢ ᱢᱩᱪᱟᱹᱫ ᱞᱮᱱᱠᱷᱟᱱ ᱩᱱᱠᱩ ᱯᱮ ᱧᱮᱞᱮᱫ ᱠᱚᱜᱮᱭᱟ ᱪᱮ, ᱠᱷᱩᱫᱱᱤ ᱠᱚ, ᱟᱨᱦᱚᱸ ᱪᱤᱞᱤ ᱠᱚᱪᱚ ᱩᱱᱠᱩ ᱨᱟᱱ ᱟᱹᱠᱷᱨᱤᱧ ᱠᱚ, ᱜᱚᱴᱟ ᱵᱟᱡᱟᱨ ᱰᱟᱢᱨᱟ ᱰᱩᱢᱨᱟ ᱢᱟᱹᱭᱤᱠ ᱠᱟᱛᱮ ᱦᱚᱨ ᱫᱷᱟᱨᱮ ᱠᱚ ᱛᱟᱦᱮᱸ ᱠᱚᱜᱼᱟ᱾ ᱟᱵᱚ ᱢᱟ ᱵᱟᱹᱪᱠᱟᱹᱨ ᱵᱚ ᱢᱮᱛᱟᱣ ᱠᱟᱱᱟ, ᱪᱤᱞᱤ ᱡᱟᱹᱛᱤ ᱠᱟᱱᱟ ᱠᱚ ᱡᱟ ᱦᱳᱠ, ᱚᱱᱮ ᱚᱱᱠᱟ ᱟᱵᱚ ᱰᱟᱸᱰᱮ ᱜᱷᱟᱴᱮ ᱛᱟᱦᱮᱸ ᱦᱩᱭ ᱟᱵᱚᱱᱟ᱾ ᱦᱟᱱᱟ ᱪᱟᱹᱲᱤ, ᱱᱟᱣᱟ ᱪᱟᱹᱲᱤ, ᱦᱟᱱᱟ ᱵᱚᱥ ᱥᱴᱮᱱᱰ, ᱦᱟᱱᱟ ᱦᱚᱨ ᱟᱲᱮ, ᱱᱟᱣᱟ ᱦᱚᱨ ᱟᱲᱮ, ᱚᱱᱠᱟ ᱟᱵᱚ ᱪᱮᱫ ᱪᱚᱝ ᱵᱟᱦᱱᱟ ᱠᱟᱛᱮ ᱛᱟᱦᱮᱸ ᱦᱩᱭ ᱟᱵᱚᱱᱟ᱾ ᱱᱟ ᱛᱟᱦᱮᱱᱟ ᱥᱟᱶᱛᱟ, ᱱᱟ ᱛᱟᱦᱮᱱᱟ ᱡᱟᱹᱛᱤ, ᱱᱟ ᱛᱟᱦᱮᱱᱟ ᱟᱹᱛᱩ, ᱱᱟ ᱛᱟᱦᱮᱱᱟ ᱪᱮᱫ, ᱟᱵᱚᱣᱟᱜ ᱩᱯᱨᱩᱢ ᱜᱮ ᱵᱟᱭ ᱛᱟᱦᱮᱱᱟ᱾ ᱚᱱᱮ ᱚᱱᱟ ᱯᱚᱡᱤᱥᱚᱱ ᱦᱩᱭᱩᱜᱼᱟ᱾ ᱚᱱᱟ ᱪᱤᱠᱟᱹ ᱜᱮ ᱦᱮᱸ, ᱱᱚᱣᱟ ᱢᱟ ᱱᱤᱛᱚᱝ ᱮ ᱮᱠᱡᱟᱢ ᱨᱩᱣᱟᱹᱲ ᱠᱮᱜᱼᱟ, ᱡᱟ ᱦᱳᱭ ᱵᱩᱡᱷᱟᱹᱣ ᱧᱟᱢ ᱠᱮᱜᱼᱟ᱾ ᱟᱨ ᱱᱚᱜᱼᱚᱭ ᱡᱮ ᱢᱤᱫᱴᱮᱱ ᱥᱤᱴᱤ ᱮᱠᱡᱟᱢ ᱦᱩᱭ ᱜᱚᱫ ᱮᱱᱟ ᱫᱮᱵᱽᱱᱚᱜᱚᱨᱤ ᱛᱮ, ᱟᱨ ᱱᱤᱭᱩᱡᱽ ᱯᱟᱥᱱᱟᱣ ᱜᱚᱫ ᱮᱱᱟ, ᱤᱱᱟᱹ ᱛᱟᱭᱚᱢ ᱜᱚᱴᱟ ᱯᱟᱥᱱᱟᱣ ᱮᱱᱟ ᱱᱤᱭᱩᱡᱽ, ᱛᱟᱭᱚᱢ ᱫᱮᱵᱽᱱᱚᱜᱚᱨᱤ ᱦᱚᱲ ᱠᱚ ᱟᱹᱰᱤ ᱠᱚ ᱨᱟᱹᱥᱠᱟᱹ ᱜᱚᱫ ᱮᱱᱟ, ᱢᱤᱫ ᱰᱚᱸᱰᱮᱠ ᱟᱹᱰᱤ ᱨᱟᱹᱥᱠᱟᱹ ᱠᱚ ᱵᱩᱡᱷᱟᱹᱣ ᱜᱚᱫ ᱠᱮᱜᱼᱟ᱾ ᱫᱚ ᱚᱞᱪᱤᱠᱤ ᱱᱤᱛᱚᱝ ᱢᱩᱪᱟᱹᱫ ᱮᱱᱟ, ᱵᱷᱚᱸᱡᱽ ᱫᱤᱥᱚᱢ ᱨᱮᱜᱮ ᱪᱮ ᱳᱰᱤᱥᱟ ᱨᱮᱜᱮ ᱢᱩᱪᱟᱹᱫ ᱮᱱᱟ, ᱱᱚᱝᱠᱟ ᱢᱤᱫᱴᱟᱝ ᱵᱚᱭᱟᱱᱵᱟᱡᱤ ᱥᱟᱢᱟᱝ ᱛᱮ ᱦᱮᱡ ᱮᱱᱟ᱾ ᱪᱮᱫ ᱵᱤᱱ ᱢᱮᱱᱟ? ᱟᱹᱰᱤ ᱨᱟᱹᱥᱠᱟᱹ ᱢᱤᱫ ᱰᱚᱸᱰᱮᱠ ᱠᱚ ᱵᱩᱡᱷᱟᱹᱣ ᱜᱚᱫ ᱠᱮᱜᱼᱟ᱾ ᱩᱱᱠᱩ ᱫᱚ ᱚᱱᱠᱟᱱ ᱠᱚᱠᱚ ᱨᱟᱹᱥᱠᱟᱹ ᱠᱚ ᱵᱩᱡᱷᱟᱹᱣ ᱠᱮᱜᱼᱟ, ᱩᱱᱠᱩ ᱫᱚ ᱚᱱᱠᱟᱱ ᱠᱚ ᱠᱩᱥᱤ ᱠᱚ ᱵᱩᱡᱷᱟᱹᱣ ᱠᱮᱜᱼᱟ, ᱢᱟᱱᱮ ᱡᱟᱦᱟᱸᱭ ᱠᱚᱨᱮᱱ ᱮᱸᱜᱟᱛ ᱟᱠᱚᱣᱟᱜ ᱢᱮᱫ ᱥᱟᱢᱟᱝ ᱨᱮᱠᱚ ᱪᱷᱤᱛᱤ ᱵᱤᱛᱤ ᱠᱚᱣᱟ ᱠᱚ, ᱨᱮᱯ ᱠᱚᱣᱟ ᱠᱚ, ᱩᱱᱠᱩ ᱨᱟᱹᱥᱠᱟᱹ ᱛᱮᱠᱚ ᱞᱟᱸᱫᱟᱭᱟ ᱟᱨ ᱴᱟᱢᱟᱠ ᱪᱚᱲᱪᱩᱲᱤ ᱜᱷᱩᱲᱤᱭᱟᱱ ᱛᱮᱠᱚ ᱮᱱᱮᱡ ᱟᱹᱪᱩᱨᱟ᱾ ᱚᱱᱠᱟᱱ ᱠᱚᱠᱚ ᱨᱟᱹᱥᱠᱟᱹ ᱞᱮᱱᱟ᱾ ᱚᱱᱠᱟᱱ ᱠᱚᱠᱚ ᱨᱟᱹᱥᱠᱟᱹ ᱞᱮᱱᱟ, ᱡᱟᱦᱟᱸᱭ ᱵᱟᱠᱚ ᱵᱟᱲᱟᱭᱟ ᱟᱠᱚ ᱫᱚᱠᱚ ᱪᱤᱞᱤ ᱠᱟᱱᱟ ᱟᱨ ᱟᱠᱚᱨᱮᱱ ᱠᱚ ᱪᱤᱞᱤ ᱠᱚ ᱠᱟᱱᱟ ᱟᱨ ᱟᱠᱚᱣᱟᱜ ᱫᱚ ᱪᱮᱫ ᱠᱟᱱᱟ, ᱚᱱᱠᱟᱱ ᱠᱚᱠᱚ ᱨᱟᱹᱥᱠᱟᱹ ᱞᱮᱱᱟ᱾ ᱤᱧ ᱫᱚ ᱱᱚᱣᱟ ᱜᱮ ᱢᱮᱱ ᱥᱟᱱᱟᱧᱟ, ᱫᱮᱵᱽᱱᱟᱜᱽᱨᱤ ᱫᱚ ᱩᱱᱠᱩ ᱫᱚᱦᱞᱤᱭᱟᱹ ᱥᱟᱱᱛᱟᱲ ᱠᱟᱱᱟ ᱠᱚ᱾ ᱫᱮᱵᱽᱱᱟᱜᱽᱨᱤ ᱚᱞᱚᱜ ᱠᱚ, ᱡᱟᱦᱟᱸᱭ ᱚᱞᱚᱜ ᱥᱟᱱᱛᱟᱲ ᱠᱚᱫᱚ ᱫᱮᱵᱽᱱᱟᱜᱽᱨᱤ ᱥᱟᱱᱛᱟᱲ ᱠᱟᱱᱟ ᱠᱚ᱾ ᱪᱮᱠᱟᱛᱮ ᱩᱱᱠᱩ ᱡᱟᱱᱟᱢ ᱡᱟᱹᱛᱤ ᱪᱮᱛᱟᱱ ᱨᱮ ᱫᱚᱨᱚᱫ ᱵᱟᱹᱱᱩᱜ ᱛᱟᱠᱚᱣᱟ᱾ ᱩᱱᱠᱩ ᱫᱚ ᱫᱤᱠᱩ, ᱢᱟᱱᱮ ᱵᱟᱨᱦᱮ ᱫᱤᱥᱚᱢ, ᱢᱟᱱᱮ ᱩᱱᱠᱩ ᱡᱟᱦᱟᱸᱭ ᱵᱟᱨᱦᱮ ᱫᱤᱥᱚᱢ ᱥᱟᱦᱮᱵ ᱠᱚ ᱦᱮᱡ ᱟᱠᱟᱱᱟ, ᱩᱱᱠᱩ ᱪᱮᱛᱟᱱ ᱨᱮ ᱫᱚᱨᱚᱫ ᱢᱮᱱᱟᱜ ᱛᱟᱠᱚᱣᱟ, ᱩᱱᱠᱩᱣᱟᱜ ᱨᱟᱹᱥᱠᱟᱹ ᱢᱮᱱᱟᱜ ᱛᱟᱠᱚᱣᱟ, ᱩᱱᱠᱩᱣᱟᱜ ᱨᱟᱹᱥᱠᱟᱹ ᱛᱮᱠᱚ ᱨᱟᱹᱥᱠᱟᱹᱜᱼᱟ᱾ ᱚᱱᱟ ᱠᱷᱟᱹᱛᱤᱨ ᱛᱮᱜᱮ ᱛᱚ ᱟᱠᱚᱨᱮᱱ ᱮᱨᱟ ᱦᱚᱯᱚᱱ ᱢᱤᱥᱨᱟ ᱥᱟᱱᱟᱢ ᱩᱱᱠᱩ ᱮᱴᱟᱜ ᱡᱟᱹᱛᱤ ᱨᱮᱠᱚ ᱡᱟᱶᱟᱭ ᱪᱟᱵᱟᱜ ᱠᱟᱱᱟ, ᱴᱷᱤᱠ ᱜᱮᱠᱚ ᱵᱩᱡᱷᱟᱹᱣᱮᱫᱼᱟ᱾ ᱛᱚ ᱩᱱᱠᱩᱣᱟᱜ ᱫᱚ ᱤᱧ ᱫᱚ ᱱᱚᱣᱟ ᱜᱤᱧ ᱢᱮᱱᱟ, ᱛᱮᱦᱮᱧ ᱫᱮᱵᱽᱱᱟᱜᱽᱨᱤ ᱛᱮ ᱡᱚᱠᱷᱚᱱ ᱥᱚᱨᱠᱟᱨᱮ ᱚᱞᱪᱤᱠᱤ ᱛᱮ, ᱥᱚᱨᱤ, ᱥᱤᱴᱤ ᱮᱠᱡᱟᱢᱮᱫ ᱠᱚ ᱛᱟᱦᱮᱸᱫ ᱮ, ᱤᱱᱟᱹ ᱥᱟᱶᱛᱮ ᱟᱵᱚ ᱵᱚᱱ ᱵᱤᱨᱳᱫᱷ ᱠᱮᱜᱼᱟ ᱠᱷᱟᱱ ᱜᱮ ᱚᱞᱪᱤᱠᱤ ᱛᱮ ᱮᱠᱡᱟᱢ ᱨᱩᱣᱟᱹᱲ ᱠᱮᱜᱼᱟᱭ᱾ ᱩᱱᱠᱩ ᱫᱚ ᱛᱷᱟᱯᱚᱲ ᱢᱟ ᱛᱷᱟᱯᱚᱲ, ᱠᱚᱲᱟᱢ ᱠᱚᱞᱡᱟ ᱨᱮ ᱯᱷᱟᱭᱤᱴ ᱟᱠᱟᱫ ᱠᱚ ᱞᱮᱠᱟ ᱠᱚ ᱵᱩᱡᱷᱟᱹᱣ ᱠᱮᱜᱼᱟ᱾ ᱛᱟᱞᱟ ᱫᱮᱭᱟ ᱨᱮ ᱩᱪᱩᱝ ᱠᱮᱫ ᱠᱚ ᱞᱮᱠᱟ ᱠᱚ ᱵᱩᱡᱷᱟᱹᱣ ᱠᱮᱜᱼᱟ᱾ ᱮ ᱵᱟᱹᱵᱩ, ᱫᱮᱵᱽᱱᱟᱜᱽᱨᱤ ᱥᱟᱯᱳর্ᱴᱟᱨ ᱠᱚᱲᱟ ᱠᱚ, ᱠᱩᱲᱤ ᱠᱚ, ᱥᱟᱱᱟᱢ ᱠᱚᱧ ᱢᱮᱛᱟ ᱯᱮ ᱠᱟᱱᱟ, ᱱᱤᱱᱟᱹᱜ ᱫᱚ ᱵᱷᱟᱹᱜᱤ ᱞᱮᱠᱟ ᱵᱟᱲᱟᱭ ᱠᱟᱜ ᱯᱮ, ᱚᱠᱛᱚ ᱥᱮᱴᱮᱨᱚᱜ ᱠᱟᱱᱟ᱾ ᱚᱞ ᱪᱤᱠᱤ ᱛᱮ ᱟᱯᱮ ᱦᱚᱸ ᱚᱞᱚᱜ ᱦᱩᱭ ᱟᱯᱮᱭᱟ᱾ ᱡᱩᱫᱤ ᱚᱞ ᱪᱤᱠᱤ ᱛᱮ ᱵᱟᱯᱮ ᱚᱞᱚᱜᱼᱟ, ᱮᱱᱠᱷᱟᱱ ᱤᱱᱟᱹ ᱦᱤᱞᱳᱜ ᱫᱚ ᱟᱯᱮ ᱱᱚᱣᱟ ᱫᱷᱟᱹᱨᱛᱤ ᱨᱮ ᱵᱟᱯᱮ ᱛᱟᱦᱮᱱᱟ, ᱚᱠᱟ ᱥᱮᱫ ᱪᱚᱯᱮ ᱩᱰᱷᱟᱹᱣ ᱥᱮᱫ ᱪᱟᱞᱟᱜᱼᱟ᱾ ᱟᱨ ᱡᱩᱫᱤ ᱱᱤᱱᱟᱹᱜ ᱵᱟᱲᱟᱭ ᱠᱟᱜ ᱯᱮ, ᱡᱩᱫᱤ ᱚᱞ ᱪᱤᱠᱤ ᱱᱚᱣᱟ ᱫᱷᱟᱹᱨᱛᱤ ᱨᱮ ᱠᱷᱚᱱᱟᱜ ᱢᱟᱞᱚᱴᱚᱜᱼᱟ, ᱮᱱᱠᱷᱟᱱ ᱚᱱᱟ ᱫᱤᱥᱚᱢ ᱡᱟᱠᱟᱛ ᱡᱩᱞᱩᱜᱼᱟ, ᱚᱱᱠᱟ ᱡᱩᱞᱩᱜᱼᱟ, ᱢᱟᱲᱟᱝ ᱟᱯᱮ ᱯᱮ ᱞᱚ ᱛᱚᱨᱚᱡᱚᱜᱼᱟ, ᱤᱱᱟᱹ ᱛᱟᱭᱚᱢ ᱫᱤᱥᱚᱢ ᱡᱩᱞᱩᱜᱼᱟ᱾ ᱤᱧ ᱫᱚ ᱚᱱᱟᱜᱤᱧ ᱢᱮᱱᱟ᱾ ᱟᱹᱰᱤ ᱟᱹᱰᱤ ᱥᱟᱨᱦᱟᱣ ᱚᱠᱛᱚ ᱵᱤᱱ ᱮᱢ ᱠᱮᱜᱼᱟ᱾ ᱡᱟᱦᱟᱸ ᱢᱤᱫᱴᱮᱱ ᱢᱳᱦᱚᱱ ᱢᱟᱹᱡᱷᱤ ᱟᱨᱦᱚᱸ ᱫᱚᱦᱲᱟ ᱛᱮ ᱢᱟᱱᱮ ᱮᱠᱡᱟᱢ ᱨᱩᱣᱟᱹᱲ ᱠᱮᱜᱼᱟᱭ᱾ ᱟᱨ ᱢᱳᱦᱚᱱ ᱢᱟᱹᱡᱷᱤ ᱪᱮᱫ ᱵᱤᱱ ᱢᱮᱛᱟᱭᱟ, ᱡᱩᱫᱤ ᱟᱹᱵᱤᱱ ᱢᱮᱱ ᱥᱟᱱᱟ ᱵᱤᱱᱟ ᱠᱤᱪᱷᱤ ᱱᱚᱣᱟ ᱟᱵᱚᱣᱟᱜ ᱪᱮᱱᱮᱞ ᱢᱟᱫᱽᱫᱷᱚᱢ ᱛᱮ? ᱢᱳᱦᱚᱱ ᱢᱟᱹᱡᱷᱤ ᱱᱚᱣᱟᱧ ᱢᱮᱛᱟᱭᱟ, ᱜᱚᱢᱠᱮ, ᱢᱟᱦᱟᱢᱟᱹᱱ ᱥᱤᱨᱟᱹ ᱢᱚᱱᱛᱨᱤ ᱢᱳᱦᱚᱱ ᱢᱟᱹᱡᱷᱤ ᱜᱚᱢᱠᱮ, ᱡᱳᱨᱛᱤ ᱟᱛᱮ ᱡᱚᱦᱟᱨ ᱥᱟᱛᱞᱟᱜ ᱱᱮᱦᱚᱨ ᱫᱚ ᱱᱚᱣᱟ ᱜᱮ ᱠᱟᱱᱟ, ᱛᱮᱦᱮᱧ ᱟᱹᱵᱤᱱ ᱡᱟᱦᱟᱸ ᱞᱮᱠᱟ ᱛᱮᱜᱮ, ᱚᱠᱚᱭ ᱢᱟᱱᱚᱛ ᱠᱮᱫ ᱵᱤᱱ ᱟᱨ ᱵᱟᱝ ᱠᱚ ᱦᱮᱱᱚᱛ ᱠᱮᱫ ᱵᱤᱱ, ᱡᱟᱦᱟᱸ ᱞᱮᱠᱟ ᱛᱮᱜᱮ ᱛᱚ ᱛᱮᱦᱮᱧ ᱥᱤᱨᱟᱹ ᱢᱚᱱᱛᱨᱤ ᱢᱟᱹᱪᱤ ᱨᱮᱵᱤᱱ ᱫᱩᱲᱩᱵ ᱟᱠᱟᱱᱟ, ᱥᱤᱨᱟᱹ ᱢᱚᱱᱛᱨᱤ ᱫᱟᱹᱲᱦᱤ ᱵᱤᱱ ᱦᱚᱨᱚᱜ ᱟᱠᱟᱫᱼᱟ, ᱡᱩᱫᱤ ᱱᱚᱣᱟ ᱯᱚᱫ ᱨᱮ ᱛᱟᱦᱮᱸ ᱠᱟᱛᱮ ᱟᱹᱫᱤᱵᱟᱹᱥᱤ ᱠᱚᱣᱟᱜ ᱵᱷᱟᱹᱞᱟᱹᱭ ᱞᱟᱹᱜᱤᱫ ᱵᱤᱱ ᱩᱭᱦᱟᱹᱨᱟ ᱟᱨ ᱱᱚᱣᱟ ᱥᱟᱱᱛᱟᱲ ᱦᱚᱯᱚᱱᱟᱜ ᱡᱟᱱᱟᱢ ᱟᱲᱟᱝ ᱛᱮ ᱯᱨᱟᱭᱢᱟᱨᱤ ᱞᱮᱵᱮᱞ ᱠᱷᱚᱱᱟᱜ ᱯᱤᱡᱤ ᱞᱮᱵᱮᱞ ᱫᱷᱟᱹᱵᱤᱡ ᱯᱩᱨᱟᱹ ᱮᱡᱩᱠᱮᱥᱚᱱ ᱵᱤᱱ ᱪᱟᱹᱞᱩᱭᱟ, ᱢᱟᱱᱮ ᱥᱚᱝᱵᱤᱫᱷᱟᱱ ᱨᱮᱱᱟᱜ ᱚᱫᱷᱤᱠᱟᱨ ᱦᱤᱥᱟᱹᱵ ᱛᱮ ᱢᱟᱱᱮ ᱥᱟᱱᱛᱟᱲ ᱡᱟᱹᱛᱤ ᱠᱚᱦᱚᱸ ᱢᱟᱛᱨᱩ ᱵᱷᱟᱥᱟ ᱨᱮᱱᱟᱜ ᱚᱫᱷᱤᱠᱟᱨ ᱯᱨᱟᱭᱢᱟᱨᱤ ᱞᱮᱵᱮᱞ ᱠᱷᱚᱱᱟᱜ, ᱢᱟᱱᱮ ᱠᱮᱡᱤ ᱴᱩ ᱯᱤᱡᱤ ᱫᱷᱟᱹᱵᱤᱡ ᱡᱩᱫᱤ ᱚᱞᱚᱜ ᱯᱚᱲᱦᱚᱱ ᱵᱤᱱ ᱪᱟᱹᱞᱩᱭᱟ, ᱮᱡᱩᱠᱮᱥᱚᱱ ᱵᱤᱱ ᱪᱟᱹᱞᱩᱭᱟ, ᱮᱱᱠᱷᱟᱱ ᱱᱤᱱᱟᱹᱜ ᱫᱚ ᱵᱷᱟᱹᱜᱤ ᱞᱮᱠᱟ ᱵᱟᱲᱟᱭ ᱠᱟᱜ ᱵᱤᱱ, ᱱᱚᱣᱟ ᱫᱤᱥᱚᱢ ᱨᱮ ᱟᱞᱮᱭᱟᱜ ᱠᱩᱨᱩᱢᱩᱴᱩ ᱛᱮ ᱱᱤᱦᱟᱹᱛ ᱵᱤᱱ ᱨᱟᱡᱟ᱾ ᱟᱨ ᱱᱤᱱᱟᱹᱜ ᱵᱟᱲᱟᱭ ᱫᱚᱦᱚ ᱠᱟᱜ ᱵᱤᱱ, ᱡᱤᱵᱚᱱ ᱵᱷᱳᱨ ᱛᱤᱥ ᱨᱮᱦᱚᱸ ᱟᱹᱵᱤᱱ ᱫᱚ ᱵᱟᱠᱚ ᱦᱮᱨᱟᱣ ᱫᱟᱲᱮᱭᱟᱵᱤᱱᱟ ᱟᱨ ᱵᱟᱹᱵᱤᱱ ᱦᱮᱨᱟᱣᱟ᱾ ᱚᱱᱟ ᱫᱚ ᱟᱞᱮ ᱜᱮᱨᱮᱱᱴᱤ ᱞᱮ ᱮᱢᱟ ᱵᱤᱱ ᱠᱟᱱᱟ᱾ ᱟᱨ ᱡᱩᱫᱤ ᱚᱞᱪᱤᱠᱤ ᱮᱜᱮᱱᱥᱴ ᱛᱮ ᱟᱨ ᱵᱟᱠᱷᱟᱱ ᱡᱟᱹᱛᱤ ᱫᱷᱚᱨᱚᱢ ᱮᱜᱮᱱᱥᱴ ᱛᱮ ᱡᱟᱦᱟᱸᱭ ᱜᱮ ᱥᱮᱱᱚᱜᱼᱟᱭ, ᱮᱱᱠᱷᱟᱱ ᱚᱸᱰᱮ ᱫᱚ ᱟᱞᱮ ᱫᱚ ᱡᱟᱦᱟᱸ ᱞᱮᱠᱟ ᱟᱢᱟᱜ ᱥᱚᱨᱠᱟᱨ ᱨᱮ ᱱᱤᱛᱚᱜ ᱨᱚᱲ ᱠᱷᱟᱨᱟᱯ ᱟᱠᱟᱱᱟ, ᱚᱱᱟ ᱠᱷᱚᱱᱟᱜ ᱵᱤᱥᱛᱤ ᱟᱢᱟᱜ ᱛᱟᱲᱟᱢ ᱰᱟᱦᱟᱨ ᱨᱮ ᱟᱵᱲᱟ ᱠᱷᱟᱵᱲᱟᱜᱼᱟ ᱟᱨ ᱫᱷᱤᱨᱤ ᱦᱩᱰᱩᱵ ᱞᱮᱠᱟ ᱵᱟᱢᱯᱷᱟᱨ ᱞᱮ ᱛᱤᱸᱜᱩᱱᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ